ᱯᱷᱩᱨᱜᱟᱹᱞ ᱢᱟᱲᱟᱝ ᱟᱵᱚ ᱟᱹᱫᱤᱵᱟᱹᱥᱤ ᱠᱚ ᱪᱮᱛᱟᱱ ᱨᱮ ᱚᱠᱟ ᱞᱮᱠᱟ ᱱᱟᱦᱟᱪᱟᱨ ᱟᱨ ᱨᱚᱰᱚᱡ ᱠᱚᱪᱞᱚᱱ ᱪᱟᱞᱟᱣ ᱠᱟᱱᱟ, ᱚᱱᱟ ᱫᱚ ᱱᱟᱜᱟᱢ ᱨᱮ ᱵᱷᱟᱜᱮ ᱴᱷᱤᱠ ᱜᱮᱵᱚᱱ ᱵᱟᱰᱟᱭᱟ᱾ ᱛᱚ ᱚᱱᱟ ᱵᱤᱨᱩᱫᱽ ᱨᱮ ᱟᱵᱚᱨᱮᱱ ᱵᱤᱨ ᱵᱟᱱᱴᱟ ᱠᱚ, ᱟᱵᱚᱨᱮᱱ ᱵᱷᱟᱨᱚᱛ ᱫᱤᱥᱚᱢ ᱨᱮᱱ ᱥᱟᱱᱟᱢ ᱦᱚᱲ ᱠᱚᱜᱮ ᱨᱩᱠᱷᱤᱭᱟᱹ ᱠᱟᱛᱮᱫ ᱩᱱᱠᱩ ᱵᱟᱹᱭᱨᱤ ᱫᱚᱵᱚ ᱞᱟᱜᱟ ᱧᱤᱨ ᱟᱠᱟᱫ ᱠᱚᱣᱟ᱾ ᱚᱱᱟ ᱨᱟᱹᱥᱠᱟᱹ ᱛᱮ ᱟᱵᱚ ᱯᱷᱩᱨᱜᱟᱹᱞ ᱢᱟᱦᱟ ᱦᱚᱸ ᱟᱹᱰᱤ ᱨᱟᱹᱥᱠᱟᱹ ᱥᱟᱞᱟᱜ ᱵᱚᱱ ᱢᱟᱱᱟᱣᱟ᱾ ᱟᱵᱚ ᱫᱚ ᱯᱷᱩᱨᱜᱟᱹᱞ ᱫᱤᱥᱚᱢ ᱨᱤᱡ ᱱᱟᱜᱟᱨᱤᱭᱟᱹ ᱞᱟᱹᱭᱛᱮ ᱜᱚᱨᱚᱵᱽ ᱥᱟᱺᱦᱤᱡ ᱵᱚᱱ ᱵᱩᱡᱷᱟᱹᱣ ᱜᱮᱭᱟ᱾ ᱢᱮᱱᱠᱷᱟᱱ ᱯᱷᱩᱨᱜᱟᱹᱞ ᱛᱟᱭᱚᱢ ᱟᱨ ᱯᱷᱩᱨᱜᱟᱹᱞ ᱢᱟᱲᱟᱝ ᱟᱹᱫᱤᱵᱟᱹᱥᱤ ᱡᱮ ᱢᱤᱫ ᱞᱮᱠᱟ ᱜᱮ ᱢᱮᱱᱟᱜ ᱟᱠᱟᱫ ᱠᱚᱣᱟ, ᱱᱟᱥᱮ ᱦᱚᱸ ᱨᱚᱰᱚᱡ ᱠᱚᱪᱞᱚᱱ ᱵᱟᱝ ᱠᱚᱢ ᱟᱠᱟᱱᱟ, ᱵᱤᱪᱠᱚᱢ ᱫᱤᱱ ᱫᱤᱱ ᱛᱮ ᱵᱟᱹᱲᱛᱤ ᱤᱫᱤᱜ ᱠᱟᱱᱟ᱾ ᱢᱮᱱᱫᱚ ᱯᱷᱩᱨᱜᱟᱹᱞ ᱢᱟᱲᱟᱝ ᱚᱠᱚᱭ ᱵᱟᱹᱭᱨᱤ ᱠᱚ ᱛᱟᱦᱮᱸ ᱠᱟᱱᱟ, ᱩᱱᱠᱩ ᱞᱟᱜᱟ ᱧᱤᱨ ᱠᱟᱛᱮᱫ ᱚᱠᱚᱭ ᱵᱟᱹᱭᱨᱤ ᱫᱚ ᱛᱚᱵᱮ ᱱᱤᱛ ᱯᱷᱩᱨᱜᱟᱹᱞ ᱫᱤᱥᱚᱢ ᱨᱮᱦᱚᱸ ᱟᱵᱚ ᱟᱹᱫᱤᱵᱟᱹᱥᱤ ᱠᱚᱠᱚ ᱥᱟᱥᱚᱱᱮᱫ ᱵᱚᱱᱟ, ᱨᱚᱰᱚᱡ ᱠᱚᱪᱞᱚᱱᱮᱫ ᱵᱚᱱᱟ, ᱱᱟᱦᱟᱪᱟᱨᱮᱫ ᱵᱚᱱᱟ? ᱚᱠᱚᱭ ᱵᱟᱹᱭᱨᱤ ᱫᱚ ᱟᱵᱚᱣᱟᱜ ᱩᱛᱱᱟᱹᱣ ᱰᱟᱦᱟᱨ ᱨᱮ ᱡᱟᱸᱜᱮ ᱞᱮᱠᱟ ᱠᱚ ᱡᱟᱸᱜᱮ ᱫᱟᱨᱟᱢ ᱟᱠᱟᱱᱟ? ᱛᱚ ᱱᱚᱣᱟ ᱵᱷᱤᱰᱤᱭᱳ ᱨᱮ ᱥᱟᱯᱷᱟ ᱥᱟᱹᱯᱷᱤᱧ ᱞᱟᱹᱭ ᱛᱟᱵᱚᱱᱟ᱾ ᱫᱟᱭᱟ ᱠᱟᱛᱮ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱵᱩᱜᱤ ᱵᱟᱹᱲᱤᱡ ᱠᱟᱛᱷᱟ ᱠᱚᱫᱚ ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ, ᱵᱟᱹᱲᱛᱤ ᱠᱷᱚᱱ ᱵᱟᱹᱲᱛᱤ ᱥᱮᱭᱟᱨ ᱛᱟᱵᱚᱱ ᱯᱮ᱾ ᱟᱨᱦᱚᱸ ᱡᱟᱦᱟᱸᱭ ᱠᱚ ᱱᱚᱣᱟ ᱵᱷᱤᱰᱤᱭᱳ ᱥᱮ ᱱᱚᱣᱟ ᱪᱮᱱᱮᱞ ᱨᱮ ᱱᱟᱣᱟ ᱯᱮ ᱦᱤᱡᱩᱜ ᱠᱟᱱ ᱛᱟᱵᱚᱱᱟ, ᱫᱟᱭᱟ ᱠᱟᱛᱮ ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱵᱮᱞ ᱵᱟᱴᱚᱱ ᱠᱞᱤᱠ ᱠᱟᱜ ᱛᱟᱵᱚᱱ ᱯᱮ, ᱡᱟᱦᱟᱸᱛᱮ ᱱᱚᱝᱠᱟᱱ ᱟᱯᱰᱮᱴ ᱵᱷᱤᱰᱤᱭᱳ ᱟᱯᱮ ᱠᱚ ᱛᱟᱞᱟᱨᱮ ᱞᱚᱜᱚᱱ ᱛᱮ ᱥᱮᱴᱮᱨᱚᱜ ᱢᱟ᱾ ᱢᱟ ᱮᱱᱠᱷᱟᱱ ᱮᱛᱚᱦᱚᱵ ᱞᱮᱜᱮ ᱵᱚᱱ ᱱᱟᱜᱟᱢ ᱨᱟᱥᱟ᱾ ᱟᱹᱫᱤᱵᱟᱹᱥᱤ ᱠᱚ ᱪᱮᱛᱟᱱ ᱨᱮ ᱡᱮ ᱢᱤᱫ ᱞᱮᱠᱟᱜᱮ ᱱᱟᱦᱟᱪᱟᱨ ᱪᱟᱞᱟᱣ ᱤᱫᱤᱜ ᱠᱟᱱᱟ, ᱚᱱᱟ ᱫᱚ ᱟᱹᱫᱤᱵᱟᱹᱥᱤ ᱠᱚ ᱴᱚᱴᱷᱟ ᱥᱮᱱ ᱠᱚᱭᱚᱜ ᱞᱮᱠᱷᱟᱱ ᱜᱮ ᱧᱮᱞ ᱧᱟᱢᱚᱜᱼᱟ᱾ ᱫᱤᱱ ᱦᱤᱞᱳᱜ ᱜᱮ ᱱᱟᱱᱟ ᱦᱩᱱᱟᱹᱨ ᱞᱮᱠᱟᱱ ᱱᱟᱦᱟᱪᱟᱨ, ᱢᱩᱨᱩᱠ ᱠᱚ ᱪᱮᱛᱟᱱ ᱢᱩᱨᱩᱠ ᱞᱮᱠᱟᱱ ᱱᱟᱦᱟᱪᱟᱨ, ᱥᱤᱠᱠᱷᱤᱛ ᱠᱚ ᱪᱮᱛᱟᱱ ᱥᱤᱠᱠᱷᱤᱛ ᱠᱚ ᱞᱮᱠᱟᱱ ᱱᱟᱦᱟᱪᱟᱨ, ᱟᱨ ᱚᱱᱠᱟ ᱞᱟᱦᱟᱱᱛᱤ ᱟᱠᱟᱱ ᱦᱚᱲ ᱠᱚ ᱪᱮᱛᱟᱱ ᱞᱟᱦᱟᱱᱛᱤ ᱞᱮᱠᱟᱱ ᱱᱟᱦᱟᱪᱟᱨ᱾ ᱚᱠᱟ ᱫᱚ ᱠᱷᱚᱵᱚᱨ ᱠᱟᱜᱚᱡᱽ ᱠᱚᱨᱮ ᱧᱮᱞ ᱧᱟᱢᱚᱜᱼᱟ ᱟᱨ ᱚᱠᱟ ᱫᱚ ᱠᱷᱚᱵᱚᱨ ᱠᱟᱜᱚᱡᱽ ᱨᱮᱱᱟᱜ ᱫᱟᱱᱟᱝ ᱨᱮ, ᱚᱠᱟ ᱠᱚᱫᱚ ᱥᱟᱢᱟᱝ ᱫᱟᱯᱨᱟᱢ ᱧᱮᱞ ᱧᱟᱢᱚᱜ ᱠᱟᱱᱟ, ᱚᱠᱟ ᱫᱚ ᱵᱷᱤᱛᱨᱤ ᱵᱷᱤᱛᱨᱤ ᱛᱮᱜᱮ ᱱᱟᱦᱟᱪᱟᱨ ᱪᱟᱞᱟᱜ ᱠᱟᱱᱟ᱾ ᱟᱫᱚ ᱱᱩᱱᱟᱹᱜ ᱱᱟᱦᱟᱪᱟᱨ ᱪᱟᱞᱟᱜ ᱠᱟᱱᱟ ᱟᱵᱚ ᱠᱚ ᱪᱮᱛᱟᱱ ᱨᱮ, ᱱᱚᱣᱟ ᱱᱟᱦᱟᱪᱟᱨ ᱛᱟᱭᱚᱢ ᱨᱮ ᱚᱠᱚᱭ ᱠᱚᱣᱟᱜ ᱛᱤ ᱢᱮᱱᱟᱜᱼᱟ? ᱚᱠᱚᱭ ᱠᱚ ᱱᱚᱣᱟ ᱱᱚᱝᱠᱟ ᱞᱮᱠᱟ ᱱᱟᱦᱟᱪᱟᱨ ᱟᱵᱚ ᱪᱮᱛᱟᱱ ᱨᱮ ᱥᱳᱥᱚᱱ, ᱥᱟᱥᱚᱱ, ᱨᱚᱰᱚᱡ ᱠᱚᱪᱞᱚᱱ ᱠᱚ ᱪᱟᱞᱟᱣᱮᱫᱼᱟ? ᱠᱩᱠᱞᱤ ᱨᱮᱭᱟᱜ ᱠᱟᱛᱷᱟ ᱠᱟᱱᱟ᱾ ᱪᱮᱫᱟᱜ ᱵᱟᱝᱢᱟ ᱟᱵᱚ ᱢᱟ ᱟᱵᱚᱣᱟᱜ ᱥᱩᱞᱩᱠ ᱡᱤᱭᱚᱱ ᱞᱟᱹᱜᱤᱫ, ᱥᱩᱞᱩᱠ ᱥᱟᱶᱛᱟ ᱞᱟᱹᱜᱤᱫ ᱢᱟᱭᱟᱢ ᱞᱤᱸᱜᱤ ᱠᱟᱛᱮᱫ ᱱᱚᱣᱟ ᱫᱤᱥᱚᱢ ᱯᱷᱩᱨᱜᱟᱹᱞ ᱞᱟᱹᱜᱤᱫ ᱠᱚ ᱞᱟᱹᱲᱦᱟᱹᱭ ᱞᱮᱫᱟ᱾ ᱜᱟᱰᱟ ᱫᱟᱜ ᱞᱮᱠᱟ ᱢᱟᱭᱟᱢ ᱠᱚ ᱞᱤᱸᱜᱤ ᱞᱮᱫᱼᱟ᱾ ᱩᱱᱠᱩ ᱵᱟᱹᱭᱨᱤ ᱵᱤᱨᱩᱫᱽ ᱨᱮ ᱥᱮᱸᱜᱮᱞ ᱴᱩᱴᱤ ᱥᱟᱢᱟᱝ ᱨᱮ ᱠᱚᱲᱟᱢ ᱠᱚ ᱟᱰᱟᱣ ᱞᱮᱫᱼᱟ᱾ ᱢᱮᱱᱠᱷᱟᱱ ᱯᱷᱩᱨᱜᱟᱹᱞ ᱛᱟᱭᱚᱢ ᱦᱚᱸ ᱩᱱᱠᱩ ᱟᱹᱫᱤᱵᱟᱹᱥᱤ ᱨᱮᱸᱜᱮᱡ ᱱᱟᱪᱟᱨ ᱦᱚᱲ ᱫᱚ ᱱᱟᱥᱮ ᱦᱚᱸ ᱯᱷᱩᱨᱜᱟᱹᱞ ᱵᱟᱠᱚ ᱧᱟᱢ ᱞᱮᱫᱼᱟ᱾ ᱚᱠᱚᱭ ᱠᱟᱱᱟ ᱠᱚ ᱩᱱᱠᱩ ᱟᱹᱫᱤᱵᱟᱹᱥᱤ ᱨᱮᱱ ᱵᱟᱹᱭᱨᱤ? ᱛᱚ ᱱᱟᱜᱟᱢ ᱨᱮᱵᱚᱱ ᱧᱮᱞ ᱞᱮᱠᱷᱟᱱ ᱟᱹᱰᱤ ᱯᱩᱥᱴᱟᱹᱣ ᱥᱟᱺᱦᱤᱡ ᱜᱮᱵᱚ ᱵᱟᱰᱟᱭ ᱫᱟᱲᱮᱭᱟᱜᱼᱟ᱾ ᱢᱤᱫ ᱚᱠᱛᱚ ᱫᱚ ᱤᱝᱨᱮᱡᱽ ᱠᱚ ᱜᱮ ᱟᱹᱫᱤᱵᱟᱹᱥᱤ ᱠᱚᱨᱮᱱ ᱢᱟᱨᱟᱝ ᱵᱟᱹᱭᱨᱤ ᱠᱚ ᱛᱤᱸᱜᱩ ᱞᱮᱱ ᱛᱟᱦᱮᱸᱫ᱾ ᱩᱱᱠᱩ ᱫᱚᱠᱚ ᱞᱟᱜᱟ ᱧᱤᱨ ᱮᱱᱟ᱾ ᱟᱨ ᱩᱱᱠᱩ ᱩᱨᱩᱢ ᱛᱮᱫᱚ ᱱᱟᱥᱮ ᱦᱚᱸ ᱟᱡᱷᱟᱴ ᱵᱟᱝ ᱵᱩᱡᱷᱟᱹᱜ ᱠᱟᱱ ᱛᱟᱦᱮᱸᱫ, ᱪᱮᱫᱟᱜ ᱥᱮ ᱯᱩᱸᱰ ᱦᱟᱨᱛᱟ, ᱟᱨᱟᱜ ᱴᱩᱯᱤ ᱮᱢᱟᱱ ᱛᱮᱭᱟᱜ ᱵᱨᱤᱴᱤᱥ ᱠᱚᱣᱟᱜ ᱰᱨᱮᱥ ᱥᱮ ᱦᱚᱨᱚᱜ ᱵᱟᱸᱫᱮ ᱧᱮᱞ ᱛᱮᱜᱮ ᱟᱫᱚ ᱵᱩᱡᱷᱟᱹᱣ ᱩᱛᱟᱹᱨᱚᱜ ᱠᱟᱱ ᱛᱟᱦᱮᱸ ᱠᱚ, ᱱᱩᱠᱩ ᱫᱚ ᱟᱵᱚᱨᱤᱡ ᱵᱟᱹᱭᱨᱤ ᱠᱟᱱᱟ ᱠᱚ ᱢᱮᱱᱛᱮ᱾ ᱢᱮᱱᱠᱷᱟᱱ ᱯᱷᱩᱨᱜᱟᱹᱞ ᱛᱟᱭᱚᱢ ᱡᱟᱦᱟᱸᱭ ᱵᱟᱹᱭᱨᱤ ᱠᱚ ᱟᱵᱚ ᱠᱚ ᱛᱟᱞᱟᱨᱮ ᱞᱮᱛᱟᱲ ᱜᱮ ᱨᱚᱰᱚᱡ ᱠᱚᱪᱞᱚᱱ ᱠᱚ ᱪᱟᱹᱞᱩ ᱟᱠᱟᱫᱼᱟ, ᱞᱮᱛᱟᱲ ᱜᱮ ᱟᱵᱚ ᱪᱮᱛᱟᱱ ᱨᱮ ᱱᱟᱦᱟᱪᱟᱨ ᱠᱚ ᱪᱟᱹᱞᱩ ᱟᱠᱟᱫᱼᱟ, ᱩᱱᱠᱩ ᱫᱚ ᱩᱨᱩᱢ ᱛᱮ ᱟᱹᱰᱤ ᱟᱱᱟᱴ ᱟᱨ ᱟᱡᱷᱟᱴ ᱜᱮᱭᱟ᱾ ᱛᱚᱵᱮ ᱢᱤᱫᱴᱟᱝ ᱠᱟᱛᱷᱟ ᱟᱯᱮ ᱠᱚ ᱛᱟᱞᱟᱨᱮ ᱡᱩᱫᱤᱧ ᱞᱟᱹᱭ ᱥᱚᱫᱚᱨ ᱧᱚᱜ ᱜᱚᱫᱟ, ᱟᱨ ᱡᱩᱫᱤ ᱚᱱᱟ ᱯᱮ ᱵᱩᱡᱷᱟᱹᱣᱟ ᱥᱮ ᱢᱟᱱᱟᱣ ᱵᱟᱛᱟᱣ ᱞᱮᱠᱟ ᱯᱮ ᱢᱚᱱᱮᱭᱟ, ᱛᱟᱦᱚᱞᱮ ᱩᱱᱠᱩ ᱵᱟᱹᱭᱨᱤ ᱩᱨᱩᱢ ᱛᱮᱫᱚ ᱡᱟᱦᱟᱱᱟᱜ ᱟᱡᱷᱟᱴ ᱵᱟᱝ ᱦᱩᱭᱩᱜᱼᱟ᱾ ᱪᱮᱫᱟᱜ ᱥᱮ ᱱᱤᱛ ᱡᱟᱦᱟᱸᱭ ᱵᱟᱹᱭᱨᱤ ᱠᱚ ᱟᱵᱚ ᱪᱮᱛᱟᱱ ᱨᱮ ᱱᱟᱦᱟᱪᱟᱨ ᱠᱚ ᱪᱟᱞᱟᱣᱮᱫᱼᱟ, ᱥᱳᱥᱚᱱ ᱥᱟᱥᱚᱱ ᱠᱚ ᱪᱟᱞᱟᱣᱮᱫᱼᱟ, ᱨᱚᱰᱚᱡ ᱠᱚᱪᱞᱚᱱ ᱠᱚ ᱪᱟᱞᱟᱣᱮᱫᱼᱟ, ᱩᱱᱠᱩ ᱫᱚ ᱢᱮᱱ ᱜᱟᱱᱚᱜᱼᱟ ᱵᱚᱦᱩ ᱨᱩᱯᱤ ᱠᱷᱚᱱ ᱦᱚᱸ ᱵᱟᱹᱲᱛᱤ ᱨᱩᱯ ᱠᱚ ᱵᱚᱫᱚᱞ ᱫᱟᱲᱮᱭᱟᱜᱼᱟ᱾ ᱛᱤ ᱨᱮᱫᱚ ᱜᱟᱛᱮ ᱞᱮᱠᱟ, ᱛᱤ ᱨᱮᱫᱚ ᱯᱮᱲᱟ ᱞᱮᱠᱟ, ᱟᱨ ᱛᱤ ᱨᱮᱫᱚ ᱟᱨᱦᱚᱸ ᱚᱲᱟᱜ ᱦᱚᱲ ᱞᱮᱠᱟ ᱠᱷᱚᱱ ᱦᱚᱸ ᱵᱟᱹᱲᱛᱤ ᱨᱩᱯ ᱜᱩᱱ ᱠᱚ ᱥᱚᱫᱚᱨᱟ ᱟᱵᱚ ᱠᱚ ᱛᱟᱞᱟᱨᱮ᱾ ᱟᱨ ᱢᱤᱢᱤᱫ ᱚᱠᱛᱚ ᱫᱚ ᱵᱤᱨ ᱡᱟᱱᱣᱟᱨ ᱠᱷᱚᱡ ᱦᱚᱸ ᱵᱟᱹᱲᱛᱤ ᱵᱚᱛᱚᱨᱟᱱᱤᱡ ᱪᱤᱛᱟᱹᱨ ᱠᱚ ᱥᱚᱫᱚᱨᱟ, ᱡᱟᱦᱟᱸ ᱠᱚᱫᱚ ᱢᱤᱫ ᱵᱟᱨ ᱪᱤᱛᱟᱹᱨ ᱥᱳᱥᱟᱞ ᱢᱤᱰᱤᱭᱟ ᱠᱚᱨᱮ ᱟᱹᱰᱤ ᱫᱷᱟᱣ ᱜᱮ ᱦᱩᱭᱩᱜ ᱠᱟᱱᱟ, ᱟᱹᱰᱤ ᱫᱷᱟᱣ ᱜᱮ ᱧᱮᱞᱚᱜ ᱠᱟᱱᱟ ᱟᱵᱚ ᱞᱤᱪᱟᱹᱲ ᱜᱟᱛᱟᱠ ᱢᱟᱹᱱᱢᱤ ᱪᱮᱛᱟᱱ ᱚᱠᱟ ᱞᱮᱠᱟ ᱱᱟᱦᱟᱪᱟᱨ ᱪᱟᱞᱟᱜ ᱠᱟᱱᱟ᱾ ᱛᱚ ᱩᱱᱠᱩ ᱵᱟᱹᱭᱨᱤ ᱩᱨᱩᱢ ᱞᱟᱹᱜᱤᱫ ᱡᱟᱦᱟᱸ ᱠᱟᱛᱷᱟᱧ ᱞᱟᱹᱭᱮᱫ ᱛᱟᱦᱮᱸᱫ, ᱛᱚ ᱚᱱᱟ ᱫᱚ ᱦᱩᱭᱩᱜ ᱠᱟᱱᱟ ᱡᱮ ᱵᱨᱤᱴᱤᱥ ᱠᱚ ᱦᱤᱡᱩᱜ ᱢᱟᱲᱟᱝ ᱱᱚᱣᱟ ᱫᱤᱥᱚᱢ, ᱵᱨᱤᱴᱤᱥ ᱠᱚ ᱦᱤᱡᱩᱜ ᱢᱟᱲᱟᱝ ᱡᱟᱦᱟᱸᱭ ᱟᱨᱦᱚᱸ ᱮᱴᱟᱜ ᱡᱟᱹᱛᱤ ᱠᱚᱠᱚ ᱦᱮᱡ ᱟᱠᱟᱱ ᱛᱟᱦᱮᱸᱫ, ᱩᱱᱠᱩ ᱠᱚᱣᱟᱜ ᱱᱟᱜᱟᱢ ᱱᱟᱥᱮᱭᱟᱜ ᱵᱟᱰᱟᱭ ᱞᱮᱠᱷᱟᱱ ᱵᱮᱯᱟᱨ ᱛᱮᱫ ᱜᱮ ᱥᱟᱯᱷᱟ ᱥᱟᱹᱯᱷᱤ ᱦᱩᱭ ᱩᱛᱟᱹᱨᱚᱜᱼᱟ᱾ ᱟᱫᱚ ᱱᱟᱜᱟᱢ ᱢᱟ ᱟᱹᱰᱤ ᱞᱟᱹᱴᱩᱣᱟ, ᱚᱱᱟᱛᱮ ᱛᱮᱦᱮᱧᱟᱜ ᱴᱚᱯᱤᱠᱥ ᱨᱮᱱᱟᱜ ᱧᱩᱛᱩᱢ ᱜᱮ ᱱᱟᱜᱟᱢ ᱨᱟᱥᱟ ᱞᱟᱹᱭᱛᱮ᱾ ᱛᱚ ᱱᱟᱜᱟᱢ ᱨᱟᱥᱟ ᱛᱮ ᱤᱧ ᱞᱟᱹᱭᱟ, ᱜᱚᱴᱟ ᱞᱟᱹᱭ ᱫᱚ ᱵᱟᱹᱲᱛᱤ ᱚᱠᱛᱚ ᱞᱟᱜᱟᱜᱼᱟ᱾ ᱛᱚ ᱴᱷᱤᱠ ᱜᱮᱭᱟ, ᱛᱚ ᱚᱱᱟ ᱵᱨᱤᱴᱤᱥ ᱠᱚ ᱦᱤᱡᱩᱜ ᱢᱟᱲᱟᱝ ᱛᱮ ᱡᱟᱦᱟᱸᱭ ᱠᱚ ᱱᱚᱣᱟ ᱫᱤᱥᱚᱢ ᱨᱮᱠᱚ ᱦᱮᱡ ᱟᱠᱟᱱ ᱛᱟᱦᱮᱸᱫ, ᱩᱱᱠᱩ ᱠᱚᱣᱟᱜ ᱩᱯᱨᱩᱢ ᱟᱵᱚ ᱱᱟᱜᱟᱢ ᱨᱮᱵᱚ ᱧᱟᱢᱟ᱾ ᱟᱵᱚᱣᱟᱜ ᱥᱟᱶᱦᱮᱫ ᱠᱚᱨᱮ ᱦᱚᱸ ᱚᱱᱟ ᱠᱚ ᱪᱟᱨᱪᱟᱜ ᱜᱮᱭᱟ, ᱟᱹᱰᱤ ᱵᱷᱟᱹᱜᱤ ᱴᱷᱤᱠ ᱪᱟᱨᱪᱟᱜᱼᱟ᱾ ᱛᱚ ᱩᱱᱠᱩ ᱦᱚᱲ ᱠᱚ ᱧᱮᱞ ᱠᱚ ᱛᱟᱵᱚ ᱯᱮ, ᱟᱵᱚ ᱟᱹᱫᱤᱵᱟᱹᱥᱤ ᱠᱚ ᱟᱠᱚᱣᱟᱜ ᱱᱟᱜᱟᱢ ᱪᱟᱨᱪᱟ ᱨᱮ ᱚᱠᱟ ᱞᱮᱠᱟ ᱠᱚ ᱚᱞ ᱟᱠᱟᱫ ᱵᱚᱱᱟ, ᱟᱠᱚᱣᱟᱜ ᱥᱟᱶᱦᱮᱫ ᱪᱟᱨᱪᱟ ᱨᱮ ᱚᱠᱟ ᱞᱮᱠᱟ ᱠᱚ ᱚᱞ ᱟᱠᱟᱫ ᱵᱚᱱᱟ, ᱟᱨ ᱱᱤᱛ ᱦᱚᱸ ᱚᱠᱟ ᱞᱮᱠᱟ ᱠᱚ ᱚᱞ ᱟᱹᱜᱩᱭᱮᱫ ᱵᱚᱱᱟ, ᱱᱚᱣᱟ ᱵᱷᱟᱹᱜᱤ ᱴᱷᱤᱠ ᱵᱩᱡᱽ ᱞᱟᱹᱠᱛᱤ ᱠᱟᱱᱟ᱾ ᱡᱮᱞᱮᱠᱟ ᱩᱱᱠᱩ ᱟᱵᱚᱣᱟᱜ ᱱᱟᱜᱟᱢ, ᱟᱠᱚᱣᱟᱜ ᱚᱠᱟ ᱚᱠᱟ ᱡᱩᱜᱽ ᱨᱮ ᱚᱠᱟ ᱚᱠᱟ ᱞᱮᱠᱟᱱ ᱥᱟᱶᱦᱮᱫ ᱪᱟᱨᱪᱟᱣ ᱟᱠᱟᱱᱟ ᱥᱮ ᱱᱟᱜᱟᱢ ᱪᱟᱨᱪᱟᱣ ᱟᱠᱟᱱᱟ, ᱚᱱᱠᱟ ᱞᱮᱠᱟᱜᱮ ᱟᱵᱚ ᱦᱚᱸᱠᱚ ᱧᱩᱛᱩᱢ ᱛᱮᱠᱚ ᱵᱚᱫᱚᱞ ᱠᱟᱛᱮ ᱠᱚ ᱚᱞ ᱟᱹᱜᱩ ᱟᱠᱟᱫ ᱵᱚᱱᱟ ᱥᱮ ᱩᱯᱨᱩᱢ ᱟᱹᱜᱩ ᱟᱠᱟᱫ ᱵᱚᱱᱟ᱾ ᱡᱮᱞᱮᱠᱟ ᱟᱵᱚᱣᱟᱜ ᱢᱤᱫ ᱥᱚᱢᱚᱭ ᱢᱮᱱᱫᱚ ᱨᱟᱢᱟᱭᱚᱱ ᱡᱩᱜᱽ ᱨᱮ, ᱨᱟᱢᱟᱭᱚᱱ ᱢᱚᱦᱟᱵᱷᱟᱨᱚᱛ ᱡᱩᱜᱽ ᱨᱮ, ᱩᱱᱫᱚ ᱟᱵᱚ ᱟᱹᱫᱤᱵᱟᱹᱥᱤ ᱦᱚᱲ ᱦᱟᱹᱲᱩ ᱜᱟᱹᱲᱤ ᱠᱟᱛᱮ ᱠᱚ ᱥᱚᱫᱚᱨ ᱟᱠᱟᱫ ᱵᱚᱱᱟ᱾ ᱟᱨᱦᱚᱸ ᱨᱟᱠᱠᱷᱚᱥ ᱠᱟᱛᱮ ᱠᱚ ᱥᱚᱫᱚᱨ ᱟᱠᱟᱫ ᱵᱚᱱᱟ᱾ ᱟᱹᱰᱤ ᱫᱩᱠ ᱨᱮᱭᱟᱜ ᱠᱟᱛᱷᱟ᱾ ᱩᱱᱠᱩ ᱚᱱᱟ ᱛᱟᱭᱚᱢ ᱟᱨᱚ ᱱᱚᱣᱟ ᱡᱩᱜᱽ ᱵᱚᱫᱚᱞᱚᱜ ᱥᱟᱶ ᱥᱟᱶᱛᱮ ᱡᱟᱦᱟᱸ ᱞᱮᱠᱟ ᱥᱟᱶᱦᱮᱫ ᱪᱟᱨᱪᱟᱜᱼᱟ, ᱡᱟᱦᱟᱸ ᱞᱮᱠᱟ ᱱᱟᱜᱟᱢ ᱚᱞᱚᱜᱼᱟ, ᱚᱱᱟ ᱞᱮᱠᱟᱛᱮ ᱨᱟᱡᱟ ᱨᱟᱹᱱᱤᱭᱟᱜ ᱡᱩᱜᱽ ᱨᱮ ᱫᱟᱥ ᱞᱮᱠᱟ ᱠᱚ ᱚᱞ ᱟᱠᱟᱫ ᱵᱚᱱᱟ, ᱜᱩᱛᱤ ᱫᱟᱥᱤ᱾ ᱚᱱᱠᱟ ᱞᱮᱠᱟᱜᱮ ᱟᱨᱦᱚᱸ ᱵᱟᱹᱭ ᱵᱟᱹᱭᱛᱮ ᱱᱟᱦᱟᱜ ᱫᱚ ᱞᱤᱪᱟᱹᱲ ᱜᱟᱛᱟᱠ, ᱚᱪᱷᱩᱛ ᱢᱤᱫ ᱚᱠᱛᱚ, ᱟᱨ ᱱᱤᱫᱷᱟᱹᱱ ᱱᱟᱪᱟᱨ, ᱚᱱᱚᱜᱨᱚᱥᱚᱨ ᱥᱨᱮᱱᱤ ᱢᱮᱱᱫᱚ ᱞᱤᱪᱟᱹᱲ ᱜᱟᱛᱟᱠ᱾ ᱟᱫᱚ ᱦᱚᱸᱜᱼᱚᱭ ᱱᱚᱝᱠᱟ ᱠᱟᱛᱮ ᱟᱵᱚᱣᱟᱜ ᱩᱱᱠᱩ ᱠᱚᱴᱷᱮᱱ ᱩᱯᱨᱩᱢ ᱠᱚ ᱥᱚᱫᱚᱨ ᱟᱠᱟᱫ ᱛᱟᱵᱚᱱᱟ᱾ ᱟᱫᱚ ᱩᱱᱠᱩ ᱡᱟᱹᱛᱤ ᱜᱮᱠᱚ ᱦᱩᱭᱩᱜ ᱠᱟᱱᱟ ᱡᱚᱛᱚ ᱠᱷᱚᱡ ᱵᱚᱛᱚᱨᱟᱱᱤᱡ ᱡᱟᱹᱛᱤ, ᱡᱟᱦᱟᱸ ᱫᱚ ᱤᱝᱨᱮᱡᱽ ᱠᱷᱚᱡ ᱦᱚᱸ ᱵᱟᱹᱲᱛᱤ᱾ ᱛᱮᱦᱮᱧ ᱡᱟᱦᱟᱸ ᱦᱚᱛᱮ ᱛᱮ ᱤᱝᱨᱮᱡᱽ ᱠᱚ ᱥᱟᱞᱟᱜ ᱞᱟᱹᱲᱦᱟᱹᱭ ᱦᱩᱭ ᱞᱮᱱ ᱛᱟᱦᱮᱸᱫ, ᱚᱱᱟ ᱨᱮ ᱟᱥᱚᱞ ᱜᱷᱟᱹᱱᱤ ᱪᱟᱞᱟᱣᱤᱡ ᱫᱚᱠᱚ ᱛᱟᱦᱮᱸ ᱠᱟᱱᱟ ᱩᱱᱠᱩ ᱡᱟᱹᱛᱤ ᱜᱮ᱾ ᱪᱮᱫᱟᱜ ᱥᱮ ᱧᱮᱞ ᱛᱟᱵᱚᱣᱟᱯᱮ ᱡᱮ ᱵᱷᱟᱨᱚᱛ ᱫᱤᱥᱚᱢ ᱯᱷᱩᱨᱜᱟᱹᱞ ᱞᱟᱹᱲᱦᱟᱹᱭ ᱨᱮ ᱡᱟᱦᱟᱸᱭ ᱠᱚ ᱡᱚᱢᱤᱫᱟᱨ, ᱡᱳᱛᱫᱟᱨ, ᱢᱚᱦᱟᱡᱚᱱ, ᱩᱱᱠᱩ ᱡᱟᱦᱟᱸᱭ ᱦᱚᱲ ᱠᱚ ᱛᱟᱦᱮᱸ ᱠᱟᱱᱟ, ᱱᱩᱠᱩ ᱢᱟ ᱱᱚᱣᱟ ᱵᱷᱟᱨᱚᱛ ᱫᱤᱥᱚᱢ ᱨᱮᱱ ᱧᱩᱢ ᱛᱮᱜᱮ ᱠᱚ ᱛᱟᱦᱮᱸ ᱠᱟᱱᱟ ᱢᱟᱲᱟᱝ ᱧᱚᱜ ᱛᱮ ᱨᱮ᱾ ᱛᱚ ᱩᱱᱠᱩ ᱢᱟ ᱵᱨᱤᱴᱤᱥ ᱫᱚ ᱵᱟᱠᱚ ᱛᱟᱦᱮᱸ ᱠᱟᱱᱟ᱾ ᱛᱟᱦᱞᱮ ᱩᱱᱠᱩ ᱦᱚᱲ ᱡᱟᱦᱟᱸᱭ ᱡᱚᱢᱤᱫᱟᱨ, ᱡᱳᱛᱫᱟᱨ, ᱢᱚᱦᱟᱡᱚᱱ ᱠᱚ ᱞᱟᱹᱭᱚᱜ ᱛᱟᱦᱮᱸᱫ, ᱩᱱᱠᱩ ᱦᱚᱲ ᱧᱮᱞ ᱠᱚ ᱛᱟᱵᱚᱱ ᱯᱮ, ᱵᱟᱝ ᱫᱚ ᱢᱤᱫ ᱠᱩᱰᱤ ᱦᱟᱥᱟ ᱠᱚ ᱞᱟ ᱞᱮᱫ ᱛᱟᱦᱮᱸᱫ, ᱵᱟᱝ ᱫᱚ ᱢᱤᱫᱴᱟᱝ ᱡᱟᱹᱱᱩᱢ ᱡᱷᱩᱲ ᱜᱮᱠᱚ ᱥᱟᱦᱟ ᱞᱮᱫ ᱛᱟᱦᱮᱸᱫ, ᱢᱮᱱᱠᱷᱟᱱ ᱩᱱᱠᱩ ᱠᱚ ᱦᱩᱭᱱᱟ ᱡᱳᱛᱫᱟᱨ ᱡᱚᱢᱤᱫᱟᱨ᱾ ᱛᱤᱱᱟᱹᱜ ᱡᱚᱴᱤᱞ ᱞᱚᱡᱤᱠᱮᱞ ᱢᱤᱫᱴᱟᱝ ᱩᱱᱠᱩᱣᱟᱜ ᱠᱟᱹᱢᱤ ᱦᱚᱨᱟ ᱛᱟᱠᱚ᱾ ᱛᱚ ᱩᱱᱠᱩ ᱦᱚᱲ ᱫᱚᱠᱚ ᱦᱩᱭᱩᱜ ᱠᱟᱱᱟ ᱩᱱᱠᱩ ᱡᱟᱦᱟᱸᱭ ᱫᱚ ᱟᱵᱚ ᱱᱟᱜᱟᱢ ᱨᱮ ᱟᱨᱡᱚ ᱢᱮᱱᱛᱮ ᱵᱚᱱ ᱩᱯᱨᱩᱢ ᱠᱚᱣᱟ᱾ ᱛᱚ ᱵᱷᱟᱨᱚᱛ ᱫᱤᱥᱚᱢ ᱨᱮ ᱟᱨᱡᱚ ᱠᱚᱣᱟᱜ ᱩᱯᱨᱩᱢ ᱢᱮᱱᱟᱜᱼᱟ ᱟᱨᱡᱚ ᱡᱟᱹᱛᱤ ᱞᱮᱠᱟᱛᱮ, ᱢᱮᱱᱠᱷᱟᱱ ᱩᱱᱠᱩ ᱟᱨᱡᱚ ᱡᱟᱹᱛᱤ ᱱᱤᱛ ᱦᱚᱸ ᱟᱵᱚ ᱠᱚ ᱛᱟᱞᱟᱨᱮ ᱛᱟᱦᱮᱸ ᱠᱟᱛᱮ ᱨᱮᱦᱚᱸ, ᱟᱵᱚ ᱥᱟᱞᱟᱜ ᱫᱩᱲᱩᱵ ᱛᱤᱸᱜᱩ ᱠᱟᱛᱮ ᱨᱮᱦᱚᱸ ᱟᱠᱚᱣᱟᱜ ᱱᱟᱜᱟᱢ ᱪᱟᱨᱪᱟ ᱨᱮ ᱥᱮ ᱥᱟᱶᱦᱮᱫ ᱨᱮ ᱵᱟᱠᱚ ᱞᱟᱹᱭ ᱞᱮᱱᱟ ᱡᱮ ᱟᱞᱮ ᱜᱮ ᱟᱨᱡᱚ ᱟᱨ ᱟᱞᱮ ᱜᱮ ᱦᱤᱱᱫᱩ ᱠᱟᱱᱟᱞᱮ ᱢᱮᱱᱛᱮ᱾ ᱟᱹᱰᱤ ᱦᱟᱦᱟᱲᱟᱜ ᱠᱟᱛᱷᱟ᱾ ᱛᱚ ᱩᱱᱠᱩ ᱡᱟᱦᱟᱸ ᱦᱤᱞᱳᱜ ᱱᱚᱣᱟ ᱫᱤᱥᱚᱢ ᱠᱚ ᱦᱮᱡ ᱞᱮᱱᱟ, ᱩᱱ ᱫᱚ ᱛᱟᱦᱮᱸ ᱠᱟᱱᱟ ᱱᱚᱣᱟ ᱵᱷᱟᱨᱚᱛ ᱫᱤᱥᱚᱢ ᱫᱚ ᱟᱵᱚ ᱟᱹᱫᱤᱵᱟᱹᱥᱤ ᱠᱚᱣᱟᱜ ᱜᱮ ᱨᱟᱡᱽ᱾ ᱛᱟᱦᱮᱸ ᱠᱟᱱᱟᱭ ᱦᱩᱫᱩᱲ ᱫᱩᱨᱜᱟ ᱱᱚᱣᱟ ᱵᱷᱟᱨᱚᱛ ᱫᱤᱥᱚᱢ ᱨᱮ, ᱥᱤᱧᱚᱛ ᱫᱤᱥᱚᱢ ᱨᱮᱱ ᱨᱟᱡᱽ, ᱡᱟᱦᱟᱸᱭ ᱫᱚ ᱩᱱᱤ ᱵᱟᱝ ᱠᱚ ᱜᱚᱡ ᱞᱮᱠᱷᱟᱱ ᱩᱱᱠᱩ ᱟᱨᱡᱚ ᱡᱟᱹᱛᱤ ᱱᱚᱣᱟ ᱫᱤᱥᱚᱢ ᱨᱮ ᱵᱟᱠᱚ ᱵᱚᱞᱚ ᱫᱟᱲᱮᱭᱟᱜ ᱠᱮᱭᱟ᱾ ᱛᱚ ᱡᱟᱦᱟᱸ ᱦᱤᱞᱳᱜ ᱠᱚ ᱜᱚᱡ ᱠᱮᱫᱮᱭᱟ, ᱤᱱᱟᱹ ᱦᱤᱞᱳᱜ ᱫᱚ ᱩᱱᱠᱩ ᱟᱹᱰᱤ ᱜᱩᱱ ᱢᱟᱱ ᱟᱛᱮᱫ ᱚᱱᱟ ᱢᱟᱦᱟ ᱠᱚ ᱢᱟᱱᱟᱣᱮᱫᱼᱟ᱾ ᱟᱨ ᱚᱱᱟ ᱫᱚ ᱥᱟᱫᱷᱟᱨᱚᱱ ᱫᱚ ᱵᱟᱝ ᱢᱮᱱ ᱜᱟᱱᱚᱜᱼᱟ, ᱚᱥᱟᱫᱷᱟᱨᱚᱱ, ᱢᱮᱱᱫᱚ ᱩᱱᱠᱩ ᱵᱚᱸᱜᱟ ᱵᱩᱨᱩ ᱞᱮᱠᱟ ᱠᱚ ᱢᱟᱱᱟᱣᱮᱫᱼᱟ᱾ ᱟᱨ ᱚᱱᱟ ᱫᱚ ᱦᱩᱭᱩᱜ ᱠᱟᱱᱟ ᱫᱩᱨᱜᱟ ᱯᱩᱡᱟᱹ᱾ ᱛᱚ ᱤᱱᱟᱹ ᱦᱤᱞᱳᱜ ᱟᱵᱚᱨᱤᱡ ᱢᱚᱦᱤᱥᱟᱥᱩᱨ ᱥᱮ ᱟᱵᱚᱨᱤᱡ ᱦᱩᱫᱩᱲ ᱫᱩᱨᱜᱟ ᱠᱚ ᱜᱚᱡ ᱟᱠᱟᱫᱮ ᱛᱟᱵᱚ᱾ ᱟᱨ ᱤᱱᱟᱹᱛᱮ ᱱᱚᱣᱟ ᱫᱤᱥᱚᱢ ᱨᱮᱱᱟᱜ ᱦᱚᱠ ᱠᱚ ᱧᱟᱢ ᱠᱮᱫ ᱛᱮ, ᱥᱟᱹᱨᱤᱜᱮ ᱩᱱᱠᱩ ᱨᱮᱱ ᱫᱚ ᱢᱤᱫᱴᱟᱝ ᱵᱟᱹᱭᱨᱤ ᱥᱮ ᱢᱤᱫᱴᱟᱝ ᱚᱥᱩᱨ ᱨᱟᱠᱠᱷᱚᱥ ᱠᱚ ᱜᱚᱡ ᱟᱠᱟᱫᱮᱭᱟ ᱟᱠᱚᱨᱮᱱ, ᱢᱮᱱᱠᱷᱟᱱ ᱟᱵᱚᱨᱮᱱ ᱫᱚ ᱨᱟᱡᱟ ᱛᱟᱦᱮᱸ ᱠᱟᱱᱟ᱾ ᱛᱚ ᱛᱮᱦᱮᱧ ᱟᱵᱚ ᱱᱚᱣᱟ ᱠᱟᱛᱷᱟ ᱵᱟᱝᱵᱚᱱ ᱵᱩᱡᱷᱟᱹᱣ ᱫᱟᱲᱮᱭᱟᱜ ᱠᱟᱱᱟ ᱡᱮ ᱩᱱᱠᱩ ᱨᱮᱱ ᱫᱚ ᱟᱵᱚ ᱵᱟᱹᱭᱨᱤ ᱠᱟᱱᱟ ᱵᱚᱱ ᱟᱨ ᱟᱵᱚᱨᱮᱱ ᱫᱚ ᱩᱱᱠᱩ ᱵᱟᱹᱭᱨᱤ ᱠᱟᱱᱟ ᱠᱚ᱾ ᱪᱮᱫᱟᱜ ᱵᱟᱝᱢᱟ ᱩᱱᱠᱩ ᱡᱮ ᱦᱤᱞᱳᱜ ᱟᱵᱚᱨᱤᱡ ᱨᱟᱡᱟ ᱠᱚ ᱜᱚᱡ ᱠᱮᱫᱮᱭᱟ, ᱤᱱᱟᱹ ᱦᱤᱞᱳᱜ ᱩᱱᱠᱩ ᱫᱚ ᱡᱤᱛᱠᱟᱹᱨ ᱢᱟᱦᱟ ᱠᱚ ᱢᱟᱱᱟᱣᱮᱫᱼᱟ᱾ ᱢᱮᱱᱠᱷᱟᱱ ᱟᱵᱚ ᱱᱤᱭᱟᱹ ᱵᱟᱵᱚ ᱵᱩᱡᱷᱟᱹᱣ ᱫᱟᱲᱮᱭᱟᱜ ᱠᱟᱱᱟ, ᱚᱱᱟ ᱫᱚ ᱟᱵᱚᱣᱟᱜ ᱫᱩᱠ ᱨᱮᱭᱟᱜ ᱢᱟᱦᱟ ᱠᱟᱱᱟ᱾ ᱤᱱᱟᱹ ᱦᱤᱞᱳᱜ ᱠᱷᱚᱱ ᱟᱵᱚᱣᱟᱜ ᱫᱩᱠ ᱵᱚᱞᱚ ᱟᱠᱟᱱᱟ᱾ ᱤᱱᱟᱹ ᱦᱤᱞᱳᱜ ᱠᱷᱚᱱ ᱟᱵᱚ ᱨᱚᱰᱚᱡ ᱠᱚᱪᱞᱚᱱ, ᱥᱳᱥᱚᱱ ᱥᱟᱥᱚᱱ ᱥᱟᱦᱟᱣ ᱞᱟᱜᱟᱭᱮᱫ ᱵᱚᱱᱟ᱾ ᱟᱨ ᱤᱱᱟᱹ ᱦᱤᱞᱳᱜ ᱠᱷᱚᱱ ᱜᱮ ᱱᱚᱝᱠᱟᱱ ᱫᱚᱥᱟ ᱨᱮ ᱢᱮᱱᱟᱜ ᱟᱠᱟᱫ ᱵᱚᱱ ᱫᱚ, ᱚᱱᱟ ᱫᱚᱥᱟ ᱠᱷᱚᱱ ᱟᱨ ᱨᱤᱦᱟᱭ ᱵᱟᱝᱵᱚᱱ ᱧᱟᱢᱮᱫᱼᱟ᱾ ᱮᱱᱛᱮ ᱨᱮᱦᱚᱸ ᱱᱤᱛ ᱟᱵᱚ ᱩᱱᱠᱩ ᱵᱟᱹᱭᱨᱤ ᱜᱮ ᱵᱚ ᱜᱚᱲᱚ ᱟᱠᱚ ᱠᱟᱱᱟ᱾ ᱩᱱᱠᱩ ᱵᱟᱹᱭᱨᱤᱭᱟᱜ ᱵᱚᱸᱜᱟ ᱵᱩᱨᱩ, ᱩᱱᱠᱩ ᱵᱟᱹᱭᱨᱤᱭᱟᱜ ᱨᱟᱹᱥᱠᱟᱹ ᱥᱟᱶᱛᱮ ᱟᱵᱚ ᱦᱚᱸᱵᱚ ᱨᱟᱹᱥᱠᱟᱹ ᱡᱚᱝ ᱠᱟᱱᱟ᱾ ᱟᱨᱮ, ᱩᱱᱠᱩ ᱢᱟ ᱛᱮᱦᱮᱧ ᱟᱵᱚᱨᱤᱡ ᱨᱟᱡᱟ ᱠᱚ ᱜᱚᱡ ᱟᱠᱟᱫᱮ ᱛᱮᱠᱚ ᱨᱟᱹᱥᱠᱟᱹ ᱡᱚᱝ ᱠᱟᱱᱟ, ᱫᱩᱨᱜᱟᱹ ᱯᱩᱡᱟᱹᱭᱟ ᱠᱚ, ᱵᱤᱡᱚᱭᱟ ᱠᱚ ᱢᱟᱱᱟᱣᱟ, ᱢᱮᱱᱫᱚ ᱡᱤᱛᱠᱟᱹᱨ ᱢᱟᱦᱟ ᱠᱚ ᱢᱟᱱᱟᱣᱮᱫᱼᱟ᱾ ᱟᱫᱚ ᱩᱱᱠᱩ ᱟᱵᱚᱨᱤᱡ ᱵᱟᱹᱭᱨᱤ ᱠᱚ ᱨᱟᱹᱥᱠᱟᱹ ᱡᱚᱝ ᱠᱟᱱᱟ, ᱮᱱᱠᱷᱟᱱ ᱟᱵᱚ ᱦᱚᱸ ᱚᱸᱰᱮ ᱵᱚ ᱩᱱᱠᱩ ᱥᱟᱞᱟᱜ ᱵᱚ ᱨᱟᱹᱥᱠᱟᱹᱜ ᱠᱟᱱᱟ᱾ ᱛᱚ ᱟᱵᱚ ᱫᱚ ᱵᱟᱹᱭᱨᱤ ᱜᱮᱵᱚ ᱜᱚᱲᱚ ᱟᱠᱚ ᱠᱟᱱ ᱠᱷᱟᱱ, ᱵᱟᱹᱭᱨᱤ ᱫᱚ ᱪᱮᱫᱟᱜ ᱟᱵᱚ ᱵᱟᱝ ᱠᱚ ᱥᱤᱵᱚᱲ ᱵᱚᱱᱟ? ᱛᱚ ᱛᱮᱦᱮᱧ ᱟᱵᱚ ᱵᱟᱹᱭᱨᱤ ᱠᱚ ᱛᱟᱞᱟᱨᱮ ᱢᱮᱱᱟᱜ ᱟᱠᱟᱫ ᱵᱚᱱᱟ, ᱵᱟᱹᱭᱨᱤ ᱠᱚ ᱥᱟᱶᱛᱮ ᱢᱮᱱᱟᱜ ᱟᱠᱟᱫ ᱵᱚᱱᱟ, ᱵᱟᱹᱭᱨᱤ ᱠᱚ ᱛᱩᱞᱩᱡ ᱟᱛᱮᱫ ᱢᱮᱱᱟᱜ ᱟᱠᱟᱫ ᱵᱚᱱᱟ᱾ ᱟᱨ ᱚᱱᱟ ᱛᱮᱜᱮ ᱛᱮᱦᱮᱧ ᱱᱩᱱᱟᱹᱜ ᱨᱚᱰᱚᱡ ᱠᱚᱪᱞᱚᱱ, ᱥᱳᱥᱚᱱ ᱥᱟᱥᱚᱱ ᱥᱟᱦᱟᱣ ᱞᱟᱜᱟᱣᱮᱫ ᱵᱚᱱᱟ᱾ ᱛᱚ ᱱᱚᱣᱟ ᱠᱚ ᱠᱷᱚᱱ ᱡᱤᱛᱠᱟᱹᱨᱚᱜ ᱞᱟᱹᱜᱤᱫ ᱠᱷᱟᱱ, ᱱᱚᱣᱟ ᱠᱚ ᱠᱷᱚᱱ ᱨᱤᱦᱟᱹᱭ ᱧᱟᱢ ᱞᱟᱹᱜᱤᱫ ᱠᱷᱟᱱ, ᱩᱱᱠᱩ ᱵᱟᱹᱭᱨᱤ ᱠᱚ ᱩᱯᱨᱩᱢ ᱞᱟᱹᱠᱛᱤ ᱠᱟᱱᱟ ᱟᱨ ᱩᱱᱠᱩ ᱚᱥᱚᱦᱚᱡᱳᱜᱽ ᱞᱟᱹᱠᱛᱤ ᱠᱟᱱᱟ, ᱩᱱᱠᱩ ᱵᱟᱝ ᱜᱚᱲᱚ ᱟᱠᱚ ᱞᱟᱹᱠᱛᱤ ᱠᱟᱱᱟ, ᱩᱱᱠᱩᱣᱟᱜ ᱢᱚᱛᱟᱢᱚᱛ ᱛᱮ ᱵᱟᱝ ᱪᱟᱞᱟᱜ ᱞᱟᱹᱠᱛᱤ ᱠᱟᱱᱟ᱾ ᱛᱮᱦᱮᱧ ᱟᱵᱚ ᱵᱟᱹᱭᱨᱤ ᱧᱮᱞ ᱠᱟᱛᱮ ᱨᱮᱦᱚᱸ ᱥᱟᱨ ᱵᱟᱵᱚ ᱛᱮᱨᱟᱝ ᱫᱟᱲᱮᱭᱟᱜ ᱠᱟᱱᱟ᱾ ᱪᱮᱫᱟᱜ ᱥᱮ ᱱᱩᱠᱩ ᱵᱟᱹᱭᱨᱤᱭᱟᱜ ᱫᱚ ᱱᱚᱝᱠᱟ ᱟᱵᱚ ᱥᱟᱞᱟᱜ ᱠᱚ ᱛᱩᱞᱩᱡ ᱟᱠᱟᱱ ᱫᱚ, ᱥᱮ ᱱᱚᱝᱠᱟ ᱩᱱᱠᱩ ᱟᱵᱚ ᱠᱚ ᱠᱚᱵᱽᱡᱟ ᱟᱠᱟᱫ ᱵᱚᱱ ᱫᱚ, ᱩᱱᱠᱩ ᱵᱤᱨᱳᱫᱷ ᱨᱮ ᱥᱟᱨ ᱛᱮᱨᱟᱝ ᱵᱟᱠᱚ ᱥᱟᱦᱟᱥᱮᱫ ᱛᱟᱵᱚᱱ᱾ ᱩᱱᱠᱩ ᱠᱚᱜᱮ ᱛᱮᱦᱮᱧ ᱥᱤᱫᱩ ᱠᱟᱹᱱᱦᱩ, ᱵᱤᱨᱥᱟ ᱢᱩᱱᱰᱟ, ᱵᱟᱵᱟ ᱛᱤᱞᱠᱟᱹ ᱮᱢᱟᱱ ᱠᱚᱣᱟᱜ ᱞᱟᱹᱲᱦᱟᱹᱭ ᱛᱮ ᱡᱟᱦᱟᱸ ᱧᱟᱢ ᱞᱮᱱ ᱛᱟᱦᱮᱸᱫ, CNT act, SPT act, ᱮᱢᱟᱱ ᱠᱟᱹᱱᱩᱱ ᱠᱚ, ᱮᱢᱟᱱ ᱮᱢᱟᱱ ᱦᱚᱠ ᱠᱚ, ᱚᱱᱟ ᱠᱚ ᱥᱤᱵᱚᱲ ᱨᱮᱭᱟᱜ ᱠᱚ ᱨᱤᱠᱟᱹ ᱟᱠᱟᱫᱼᱟ᱾ ᱩᱱᱠᱩ ᱡᱟᱹᱛᱤ ᱜᱮ ᱛᱮᱦᱮᱧ ᱟᱹᱫᱤᱵᱟᱹᱥᱤ ᱠᱚᱣᱟᱜ ᱨᱟᱡᱽ, ᱡᱟᱦᱟᱸ ᱡᱷᱟᱲᱠᱷᱚᱸᱰ ᱫᱤᱥᱚᱢ ᱧᱟᱢ ᱞᱮᱱ, ᱚᱱᱟ ᱠᱚᱦᱚᱸ ᱠᱚ ᱥᱤᱵᱚᱲ ᱮᱫ ᱛᱟᱵᱚᱣᱟ᱾ ᱩᱱᱠᱩ ᱜᱮ ᱡᱟᱹᱛᱤ ᱜᱮ ᱛᱮᱦᱮᱧ ᱟᱹᱫᱤᱵᱟᱹᱥᱤ ᱠᱚᱣᱟᱜ ᱡᱟᱦᱟᱸ ᱫᱷᱚᱨᱚᱢ ᱜᱟᱲ ᱞᱩᱜᱩᱵᱩᱨᱩ ᱜᱷᱟᱱᱴᱟ ᱵᱟᱲᱤ, ᱚᱱᱟ ᱦᱚᱸᱠᱚ ᱫᱚᱠᱷᱚᱞᱮᱜᱼᱟ ᱥᱮ ᱥᱤᱵᱚᱲᱮᱜᱼᱟ᱾ ᱟᱨ ᱩᱱᱠᱩ ᱡᱟᱹᱛᱤ ᱜᱮ ᱛᱮᱦᱮᱧ ᱟᱵᱚ ᱟᱹᱫᱤᱵᱟᱹᱥᱤ ᱞᱮᱪᱷᱟᱲ ᱜᱟᱛᱟᱠ ᱡᱟᱹᱛᱤ ᱠᱚ ᱞᱟᱹᱭᱛᱮ ᱡᱟᱦᱟᱸ ᱨᱤᱡᱟᱨᱵᱷᱮᱥᱚᱱ ᱠᱳᱴᱟ, ST, SC, OBC ᱞᱟᱹᱭᱛᱮ ᱡᱟᱦᱟᱸ ᱦᱟᱹᱴᱤᱧ ᱟᱠᱟᱱ, ᱚᱱᱟ ᱠᱚᱨᱮ ᱟᱵᱚ ᱵᱟᱹᱲᱛᱤ ᱠᱷᱚᱱ ᱵᱟᱹᱲᱛᱤ ᱪᱟᱹᱠᱨᱤ ᱵᱚᱱ ᱧᱟᱢᱮᱜᱼᱟ ᱢᱮᱱ ᱠᱟᱛᱮ ᱱᱚᱣᱟ ᱨᱤᱡᱟᱨᱵᱷᱮᱥᱚᱱ ᱠᱳᱴᱟ ᱠᱚᱦᱚᱸ ᱪᱟᱵᱟ ᱨᱮᱭᱟᱜ ᱠᱚ ᱨᱤᱠᱟᱹ ᱟᱠᱟᱫᱼᱟ᱾ ᱱᱚᱣᱟ ᱵᱷᱟᱹᱜᱤ ᱴᱷᱤᱠ ᱵᱟᱲᱟᱭ ᱞᱟᱹᱠᱛᱤ ᱠᱟᱱᱟ᱾ ᱱᱩᱠᱩ ᱱᱚᱣᱟ ᱯᱷᱩᱨᱜᱟᱹᱞ ᱫᱤᱥᱚᱢ ᱨᱮ ᱟᱵᱚᱨᱮᱱ ᱵᱟᱹᱭᱨᱤ ᱫᱚ ᱩᱱᱠᱩ ᱜᱮ᱾ ᱛᱚ ᱴᱷᱤᱠ ᱜᱮᱭᱟ, ᱛᱮᱦᱮᱧ ᱞᱮᱠᱟ ᱱᱚᱰᱮ ᱜᱮ ᱢᱩᱪᱟᱹᱫᱮᱫ ᱛᱟᱵᱚᱣᱟ᱾ ᱢᱟ ᱥᱟᱱᱟᱢ ᱠᱚ ᱡᱚᱦᱟᱨ᱾ ᱟᱨ ᱱᱚᱣᱟ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱵᱩᱜᱤ ᱵᱟᱹᱲᱤᱡ ᱠᱚᱢᱮᱱᱴ ᱛᱟᱵᱚᱱ ᱯᱮ, ᱟᱨ ᱥᱟᱵᱥᱠᱨᱟᱭᱤᱵ ᱫᱚ ᱟᱞᱚ ᱵᱚᱱ ᱦᱤᱲᱤᱧ ᱢᱟ, ᱥᱟᱶᱛᱮ ᱵᱮᱞ ᱜᱷᱚᱱᱴᱤ ᱴᱤᱯᱟᱹ ᱛᱚᱨᱟ ᱛᱟᱵᱚᱱ ᱯᱮ᱾ ᱢᱟ ᱮᱱᱠᱷᱟᱱ ᱡᱚᱦᱟᱨ᱾